ᱱᱚᱜᱼᱚᱭ ᱯᱮ ᱧᱮᱞ ᱧᱟᱢ ᱮᱫᱟ, ᱱᱩᱭ ᱯᱩᱥᱤ ᱪᱮᱛᱟᱱ ᱨᱤᱧ ᱠᱞᱤᱠ ᱞᱮᱱᱠᱷᱟᱱ ᱜᱮ ᱥᱮ ᱴᱮᱯ ᱞᱮᱠᱷᱟᱱ ᱜᱮ ᱱᱚᱜᱼᱚᱭ ᱯᱚᱭᱮᱱᱴ ᱵᱟᱹᱲᱛᱤ ᱪᱟᱞᱟᱜ ᱠᱟᱱᱟ, ᱪᱮᱛᱟᱱ ᱨᱮ ᱮᱰᱚᱜ ᱠᱟᱱᱟ, ᱡᱚᱛᱚ ᱦᱚᱲ ᱯᱮ ᱧᱮᱞ ᱧᱟᱢ ᱮᱫᱟ᱾ ᱱᱚᱣᱟ ᱜᱮ ᱦᱩᱭᱩᱜ ᱠᱟᱱᱟ ᱦᱮᱢᱥᱴᱟᱨ ᱠᱚᱭᱮᱱ᱾ ᱛᱚ ᱱᱚᱣᱟ ᱜᱮᱢ ᱠᱷᱮᱞ ᱠᱟᱛᱮ ᱡᱚᱛᱚ ᱦᱚᱲ ᱠᱚ ᱤᱱᱠᱟᱢ ᱮᱫᱟ, ᱟᱯᱮ ᱦᱚᱸᱯᱮ ᱤᱱᱠᱟᱢ ᱫᱟᱲᱮᱭᱟᱜᱼᱟ᱾ ᱞᱟᱦᱟ ᱨᱮᱱᱟᱜ ᱵᱷᱤᱰᱤᱭᱳ ᱨᱮ ᱠᱨᱤᱯᱴᱳ ᱠᱟᱨᱮᱱᱥᱤ ᱤᱫᱤ ᱠᱟᱛᱮ ᱢᱤᱫᱴᱟᱝ ᱵᱮᱥᱤᱠ ᱟᱭᱰᱤᱭᱟ ᱡᱚᱛᱚ ᱦᱚᱲᱤᱧ ᱮᱢᱟᱫ ᱯᱮᱭᱟ᱾ ᱠᱚᱢ ᱵᱮᱥᱤ ᱚᱱᱟ ᱵᱷᱤᱰᱤᱭᱳ ᱡᱟᱦᱟᱸᱭ ᱜᱮᱯᱮ ᱧᱮᱞ ᱠᱟᱫᱟ, ᱡᱚᱛᱚ ᱦᱚᱲ ᱜᱮ ᱱᱤᱛ ᱫᱷᱟᱹᱵᱤᱡ ᱛᱮᱫᱚ ᱵᱩᱡᱽ ᱠᱟᱫ ᱛᱟᱵᱚᱱᱟ ᱠᱨᱤᱯᱴᱳ ᱠᱟᱨᱮᱱᱥᱤ ᱥᱮ ᱰᱤᱡᱤᱴᱟᱞ ᱠᱟᱨᱮᱱᱥᱤ ᱪᱮᱫ ᱠᱟᱱᱟ᱾ ᱡᱟᱦᱟᱸᱭ ᱵᱚᱭᱦᱟ ᱢᱤᱥᱤ ᱠᱚ ᱱᱚᱣᱟ ᱵᱷᱤᱰᱤᱭᱳ ᱵᱟᱝ ᱯᱮ ᱧᱮᱞ ᱠᱟᱫ ᱛᱟᱵᱚᱱᱟ, ᱟᱞᱚᱯᱮ ᱴᱮᱱᱥᱮᱱ ᱛᱟᱵᱚᱱᱟ᱾ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱚᱱᱟ ᱵᱷᱤᱰᱤᱭᱳ ᱨᱮᱱᱟᱜ ᱞᱤᱝᱠ ᱤᱧ ᱫᱚᱦᱚᱭᱮᱫᱟ, ᱱᱚᱜᱼᱚᱭ ᱯᱮ ᱧᱮᱞ ᱧᱟᱢ ᱮᱫᱟ᱾ ᱱᱚᱣᱟ ᱵᱷᱤᱰᱤᱭᱳ ᱜᱮ ᱯᱩᱨᱟᱹ ᱯᱷᱟᱥᱴ ᱴᱩ ᱞᱟᱥᱴ ᱧᱮᱞ ᱛᱟᱵᱚᱱ ᱯᱮ, ᱮᱸᱰᱮᱠᱷᱟᱱ ᱜᱮ ᱟᱯᱮ ᱠᱨᱤᱯᱴᱳ ᱠᱟᱨᱮᱱᱥᱤ ᱨᱮᱱᱟᱜ ᱥᱮ ᱰᱤᱡᱤᱴᱟᱞ ᱠᱟᱨᱮᱱᱥᱤ ᱨᱮᱱᱟᱜ ᱵᱮᱥᱤᱠ ᱟᱭᱰᱤᱭᱟ ᱫᱚ ᱦᱮᱡ ᱟᱯᱮᱭᱟ᱾ ᱛᱚ ᱜᱟᱛᱮ ᱠᱚ, ᱚᱱᱟ ᱵᱷᱤᱰᱤᱭᱳ ᱨᱮ ᱤᱧ ᱱᱚᱣᱟ ᱦᱚᱸᱧ ᱢᱮᱛᱟᱫ ᱯᱮ ᱛᱟᱦᱮᱸᱫ ᱡᱮ ᱠᱤᱪᱷᱩ ᱜᱮᱢ ᱢᱮᱱᱟᱜᱼᱟ, ᱚᱱᱟ ᱜᱮᱢ ᱠᱚ ᱠᱷᱮᱞ ᱞᱮᱠᱷᱟᱱ ᱜᱮ ᱟᱯᱮ ᱠᱨᱤᱯᱴᱳ ᱠᱟᱨᱮᱱᱥᱤ ᱯᱮ ᱟᱨᱱ ᱫᱟᱲᱮᱭᱟᱜᱼᱟ᱾ ᱟᱨ ᱚᱱᱟ ᱠᱨᱤᱯᱴᱳ ᱠᱟᱨᱮᱱᱥᱤ ᱯᱩᱨᱟᱹᱯᱩᱨᱤ ᱜᱮ ᱟᱯᱮᱭᱟᱜ ᱵᱮᱝᱠ ᱮᱠᱟᱣᱩᱱᱴ ᱨᱮᱯᱮ ᱴᱨᱟᱱᱥᱯᱷᱟᱨ ᱫᱟᱲᱮᱭᱟᱜᱼᱟ ᱢᱟᱱᱤ ᱞᱮᱠᱟᱛᱮ, ᱟᱨ ᱚᱱᱟ ᱢᱟᱱᱤ ᱫᱚ ᱟᱯᱮ ᱯᱮ ᱤᱭᱩᱡᱽ ᱫᱟᱲᱮᱭᱟᱜᱼᱟ ᱡᱚᱛᱚ ᱡᱟᱭᱜᱟ ᱨᱮᱜᱮ᱾ ᱛᱚ ᱜᱟᱛᱮ ᱠᱚ, ᱛᱮᱦᱮᱧ 3 ᱥᱮᱯᱴᱮᱢᱵᱚᱨ 2024, ᱛᱮᱦᱮᱧ ᱴᱩᱭᱴᱟᱨ ᱨᱮ ᱢᱤᱫᱴᱟᱝ ᱵᱟᱭᱵᱤᱴ ᱨᱮᱱᱟᱜ ᱴᱩᱭᱤᱴ ᱤᱧ ᱧᱮᱞ ᱠᱮᱫᱟ᱾ ᱛᱚ ᱵᱟᱭᱵᱤᱴ ᱡᱟᱦᱟᱸᱭ ᱵᱟᱝ ᱯᱮ ᱵᱟᱲᱟᱭ ᱠᱷᱟᱱ ᱩᱱᱠᱩᱧ ᱢᱮᱛᱟ ᱯᱮ ᱠᱟᱱᱟ, ᱵᱟᱭᱵᱤᱴ ᱫᱚ ᱢᱤᱫᱴᱟᱝ ᱟᱹᱰᱤ ᱢᱟᱨᱟᱝ ᱠᱨᱤᱯᱴᱳ ᱮᱠᱥᱪᱮᱧᱡᱽ ᱠᱟᱱᱟ᱾ ᱛᱚ ᱡᱟᱦᱟᱸ ᱞᱮᱠᱟ ᱯᱮ ᱵᱟᱲᱟᱭ ᱛᱟᱵᱚᱱᱟ, ᱵᱟᱭᱱᱟᱱᱥ ᱢᱮᱱᱟᱜᱼᱟ, ᱵᱤᱴᱜᱮᱴ ᱢᱮᱱᱟᱜᱼᱟ, ᱟᱨᱦᱚᱸ ᱟᱭᱢᱟ ᱚᱱᱠᱟᱱ ᱮᱠᱥᱪᱮᱧᱡᱽ ᱠᱚ ᱢᱮᱱᱟᱜᱼᱟ᱾ ᱛᱚ ᱵᱟᱭᱵᱤᱴ ᱦᱚᱸ ᱚᱱᱠᱟᱱ ᱢᱤᱫᱴᱟᱝ ᱠᱨᱤᱯᱴᱳ ᱮᱠᱥᱪᱮᱧᱡᱽ ᱠᱟᱱᱟ᱾ ᱛᱚ ᱱᱟᱣᱟ ᱱᱟᱣᱟ ᱠᱨᱤᱯᱴᱳ ᱡᱚᱠᱷᱚᱱ ᱞᱚᱧᱪᱚᱜ ᱜᱮᱭᱟ, ᱛᱚ ᱱᱚᱰᱮ ᱦᱚᱸᱠᱚ ᱞᱚᱧᱪ ᱜᱮᱭᱟ᱾ ᱛᱚ ᱩᱱᱠᱩᱣᱟᱜ ᱨᱮ ᱱᱚᱣᱟᱧ ᱧᱮᱞ ᱠᱮᱫ ᱛᱟᱠᱚᱣᱟ, ᱱᱚᱣᱟ ᱟᱯᱰᱮᱴ ᱠᱚ ᱮᱢ ᱠᱟᱫᱟ ᱡᱮ ᱟᱹᱰᱤ ᱞᱚᱜᱚᱱ ᱜᱮ, ᱢᱮᱱᱫᱚ ᱰᱮᱴ ᱦᱚᱸᱠᱚ ᱢᱮᱱᱥᱮᱱ ᱠᱟᱫᱟ ᱡᱮ 26 ᱥᱮᱯᱴᱮᱢᱵᱚᱨ 2024 ᱦᱤᱞᱳᱜ ᱦᱮᱢᱥᱴᱟᱨ ᱠᱚᱢᱵᱮᱴ ᱧᱩᱛᱩᱢ ᱛᱮ ᱢᱤᱫᱴᱟᱝ ᱢᱤᱢ ᱠᱚᱭᱮᱱ ᱠᱚ ᱞᱚᱧᱪ ᱞᱟᱹᱜᱤᱫᱚᱜ ᱠᱟᱱᱟ᱾ ᱛᱚ ᱡᱟᱦᱟᱸᱭ ᱵᱚᱭᱦᱟ ᱢᱤᱥᱤ ᱠᱚ ᱱᱤᱛ ᱫᱷᱟᱹᱵᱤᱡ ᱛᱮ ᱦᱮᱢᱥᱴᱟᱨ ᱠᱚᱢᱵᱮᱴ ᱪᱮᱫ ᱠᱟᱱᱟ ᱵᱟᱝ ᱯᱮ ᱵᱟᱲᱟᱭᱟ, ᱛᱚ ᱚᱱᱟ ᱤᱫᱤ ᱠᱟᱛᱮ ᱤᱧ ᱱᱚᱣᱟ ᱵᱷᱤᱰᱤᱭᱳ ᱨᱮ ᱯᱩᱨᱟᱹ ᱰᱤᱴᱮᱞᱥ ᱛᱤᱧ ᱞᱟᱹᱭ ᱠᱟᱫᱟ᱾ ᱛᱚ ᱱᱚᱣᱟ ᱵᱷᱤᱰᱤᱭᱳ ᱯᱳᱭᱞᱳ ᱠᱷᱚᱱ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱚᱣᱟ ᱵᱷᱤᱰᱤᱭᱳ ᱨᱮᱱᱟᱜ ᱰᱮᱥᱠᱨᱤᱯᱥᱚᱱ ᱨᱮ ᱟᱨ ᱵᱟᱝᱠᱷᱟᱱ ᱠᱚᱢᱮᱱᱴ ᱥᱮᱠᱥᱚᱱ ᱨᱮ ᱦᱮᱢᱥᱴᱟᱨ ᱠᱚᱢᱵᱮᱴ ᱯᱨᱚᱡᱮᱠᱴ ᱨᱮᱱᱟᱜ ᱞᱤᱝᱠ ᱛᱟᱦᱮᱱ ᱠᱟᱱᱟ᱾ ᱞᱤᱝᱠ ᱨᱮ ᱠᱞᱤᱠ ᱠᱟᱛᱮ ᱚᱱᱟ ᱯᱨᱚᱡᱮᱠᱴ ᱨᱮ ᱟᱯᱮ ᱦᱚᱸᱯᱮ ᱡᱚᱭᱮᱱ ᱫᱟᱲᱮᱭᱟᱜᱼᱟ᱾ ᱟᱨ ᱟᱹᱰᱤ ᱤᱡᱤᱞᱤ ᱥᱤᱢᱯᱤᱞ ᱥᱤᱢᱯᱤᱞ ᱜᱮᱢ ᱟᱨ ᱥᱤᱢᱯᱤᱞ ᱴᱟᱥᱠ ᱠᱚ ᱠᱚᱢᱯᱞᱤᱴ ᱠᱟᱛᱮ ᱟᱯᱮ ᱦᱚᱸᱯᱮ ᱤᱱᱠᱟᱢ ᱫᱟᱲᱮᱭᱟᱜᱼᱟ᱾ ᱱᱚᱣᱟ ᱨᱮ ᱡᱚᱭᱮᱱ ᱞᱟᱹᱜᱤᱫ ᱯᱳᱭᱞᱳ ᱚᱞ ᱤᱛᱩᱱ ᱚᱯᱷᱤᱥᱤᱭᱟᱞ ᱴᱮᱞᱤᱜᱨᱟᱢ ᱨᱮᱱᱟᱜ ᱪᱮᱱᱮᱞ ᱨᱮᱵᱚᱱ ᱦᱮᱡ ᱮᱱᱟ᱾ ᱛᱚ ᱱᱚᱰᱮ ᱵᱚᱱ ᱧᱮᱞ ᱮᱫᱟ ᱦᱮᱢᱥᱴᱟᱨ ᱠᱚᱢᱵᱮᱴ ᱧᱩᱛᱩᱢ ᱛᱮ ᱢᱤᱫᱴᱟᱝ ᱜᱮᱢ ᱚᱞ ᱢᱮᱱᱟᱜᱼᱟ, ᱚᱱᱟ ᱨᱮᱵᱚᱱ ᱞᱚᱧᱪᱟ᱾ ᱚᱱᱟ ᱯᱳᱭᱞᱳ ᱱᱚᱰᱮ ᱞᱚᱧᱪ ᱦᱩᱭᱩᱜ ᱛᱟᱵᱚᱱᱟ, ᱥᱴᱟᱨᱴ ᱚᱞ ᱠᱟᱱᱟ, ᱥᱴᱟᱨᱴ ᱛᱟᱵᱚᱱ ᱯᱮ᱾ ᱥᱴᱟᱨᱴ ᱞᱮᱠᱷᱟᱱ ᱜᱮ ᱚᱱᱠᱟᱱ ᱢᱤᱫᱴᱟᱝ ᱤᱭᱩᱡᱟᱨ ᱤᱱᱴᱟᱨᱯᱷᱮᱥ ᱦᱤᱡᱩᱜᱼᱟ ᱟᱯᱮ ᱥᱟᱢᱟᱝ ᱨᱮ᱾ ᱛᱚ ᱱᱚᱜᱼᱚᱭ ᱯᱮ ᱧᱮᱞ ᱮᱫᱟ, ᱱᱚᱜᱼᱚᱭ ᱦᱮᱢᱥᱴᱟᱨ ᱠᱚᱢᱵᱮᱴ ᱴᱳᱠᱮᱱ ᱚᱞ ᱢᱮᱱᱟᱜᱼᱟ᱾ ᱟᱨ ᱠᱟᱹᱴᱤᱡ ᱯᱮ ᱤᱭᱟᱹ ᱞᱮᱠᱷᱟᱱ ᱜᱮ, ᱛᱟᱺᱜᱤ ᱞᱮᱠᱷᱟᱱ ᱜᱮ ᱱᱚᱜᱼᱚᱭ ᱦᱮᱡ ᱮᱱ ᱛᱟᱵᱚᱱᱟ᱾ ᱛᱚ ᱱᱚᱜᱼᱚᱭ ᱮᱪᱤᱵᱷᱢᱮᱱᱴ, ᱱᱤᱭᱩ ᱮᱪᱤᱵᱷᱢᱮᱱᱴ ᱟᱱᱞᱚᱠ ᱢᱮᱛᱟᱵᱚᱱ ᱠᱟᱱᱟ ᱠᱚ, ᱱᱚᱰᱮ ᱠᱞᱤᱠ ᱞᱮᱠᱷᱟᱱ ᱜᱮ ᱟᱱᱞᱚᱠᱚᱜᱼᱟ᱾ ᱟᱱᱞᱚᱠ ᱛᱟᱭᱚᱢ, ᱤᱱᱟᱹ ᱛᱟᱭᱚᱢ ᱟᱨᱦᱚᱸ ᱢᱤᱫ ᱫᱷᱟᱣ ᱯᱮ ᱠᱞᱤᱠ ᱞᱮᱱᱠᱷᱟᱱ ᱜᱮ ᱱᱚᱜᱼᱚᱭ ᱟᱫᱚ ᱱᱮᱠᱥᱴ ᱱᱮᱠᱥᱴ ᱠᱚ ᱢᱮᱛᱟ ᱯᱮᱭᱟ, ᱴᱮᱯ ᱮᱱᱰ ᱟᱨᱱ ᱠᱚᱭᱮᱱ᱾ ᱱᱚᱜᱼᱚᱭ ᱱᱮᱠᱥᱴ ᱤᱫᱤ ᱦᱩᱭᱩᱜᱼᱟ᱾ ᱱᱚᱜᱼᱚᱭ ᱠᱤᱪᱷᱩ ᱡᱟᱦᱟᱸ ᱠᱚ ᱤᱭᱟᱹ ᱢᱮᱱᱟᱜᱼᱟ, ᱚᱱᱟ ᱠᱚ ᱯᱟᱲᱦᱟᱣ ᱫᱟᱲᱮᱭᱟᱜᱼᱟ ᱯᱮ᱾ ᱛᱚ ᱤᱧ ᱫᱚ ᱱᱮᱠᱥᱴ ᱱᱮᱠᱥᱴ ᱤᱫᱤ ᱠᱟᱛᱮ ᱱᱚᱜᱼᱚᱭ ᱯᱞᱮ ᱯᱮ ᱧᱮᱧᱟᱢ ᱮᱫᱟ, ᱯᱞᱮ ᱨᱮ ᱵᱚᱴᱚᱱ ᱨᱮ ᱠᱞᱤᱠ ᱦᱩᱭᱩᱜᱼᱟ᱾ ᱯᱞᱮ ᱵᱚᱴᱚᱱ ᱨᱮ ᱠᱞᱤᱠ ᱞᱮᱱᱠᱷᱟᱱ ᱜᱮ ᱱᱚᱜᱼᱚᱭ ᱧᱮᱞ ᱯᱮ ᱚᱞ ᱨᱟᱠᱟᱵ ᱠᱟᱱᱟ, "Pick up a present from Ananta Kisku R receive a gift 5000"᱾ ᱟᱨ ᱱᱚᱰᱮᱧ ᱠᱞᱤᱠ ᱠᱮᱫᱟ, ᱠᱞᱳᱡᱽ ᱠᱤᱫᱟᱹᱧ᱾ ᱟᱫᱚ ᱦᱚᱸᱜᱼᱚ ᱱᱟ ᱛᱟᱭᱚᱢ ᱦᱚᱸᱜᱼᱚᱭ ᱯᱮ ᱧᱮᱞ ᱮᱫᱟ ᱦᱮᱡ ᱮᱱᱟ᱾ ᱛᱚ ᱱᱚᱰᱮᱧ ᱴᱮᱯ ᱞᱮᱠᱷᱟᱱ ᱜᱮ ᱦᱚᱸᱜᱼᱚᱭ ᱧᱮᱞ ᱯᱮ ᱠᱚᱭᱮᱱ ᱠᱚ ᱵᱟᱹᱲᱛᱤᱜ ᱠᱟᱱᱟ᱾ ᱟᱨ ᱞᱟᱛᱟᱨ ᱨᱮ ᱧᱮᱞ ᱯᱮ ᱟᱨᱱ ᱚᱞ ᱢᱮᱱᱟᱜᱼᱟ, ᱚᱸᱰᱮ ᱟᱨᱱ ᱨᱮ ᱠᱞᱤᱠ ᱛᱟᱵᱚᱱ ᱯᱮ᱾ ᱛᱚ ᱱᱚᱰᱮ ᱛᱤᱱᱟᱹᱜ ᱴᱟᱥᱠ ᱠᱚ ᱮᱢ ᱠᱟᱫᱟ, ᱚᱱᱟ ᱴᱟᱥᱠ ᱠᱚ ᱢᱤᱫ ᱢᱤᱫ ᱛᱮ ᱡᱚᱛᱚ ᱦᱚᱲ ᱠᱚᱢᱯᱞᱤᱴ ᱛᱟᱵᱚᱱ ᱯᱮ᱾ ᱱᱚᱜᱼᱚᱭ ᱡᱮᱢᱚᱱ ᱯᱳᱭᱞᱳ ᱨᱮᱱᱟᱜ ᱴᱟᱥᱠ ᱤᱧ ᱩᱫᱩᱜ ᱟᱯᱮ ᱠᱟᱱᱟ, ᱰᱮᱞᱤ ᱴᱟᱥᱠ, ᱱᱚᱜᱼᱚᱭ ᱰᱮᱞᱤ ᱨᱤᱣᱟᱨᱰ ᱠᱚ ᱮᱢᱟ ᱯᱮᱭᱟ᱾ ᱱᱚᱜᱼᱚᱭ ᱛᱚᱨᱟ ᱱᱚᱰᱮ ᱠᱞᱮᱢ ᱯᱮ, ᱠᱞᱮᱢ ᱞᱮᱠᱷᱟᱱ ᱜᱮ 500ᱴᱤ ᱠᱚᱭᱮᱱ ᱯᱮ ᱧᱟᱢᱟ ᱯᱮ᱾ ᱟᱨ ᱤᱱᱟᱹ ᱛᱟᱭᱚᱢ ᱱᱚᱜᱼᱚᱭ ᱯᱷᱮᱥᱵᱩᱠ ᱨᱮ ᱡᱚᱭᱮᱱ ᱠᱚ ᱞᱟᱹᱭᱫᱟ, ᱩᱱᱠᱩᱣᱟᱜ ᱯᱷᱮᱥᱵᱩᱠ ᱨᱮ ᱯᱷᱚᱞᱳ ᱠᱚ ᱞᱟᱹᱭᱫᱟ᱾ ᱛᱚ ᱡᱚᱭᱮᱱ ᱨᱮ ᱠᱞᱤᱠ ᱛᱟᱵᱚᱱ ᱯᱮ᱾ ᱡᱚᱭᱮᱱ ᱨᱮ ᱠᱞᱤᱠ ᱞᱮᱱᱠᱷᱟᱱ ᱜᱮ ᱟᱨ ᱠᱟᱹᱴᱤᱡ ᱚᱱᱠᱟ ᱵᱮᱠ ᱞᱮᱱᱠᱷᱟᱱ ᱜᱮ ᱧᱮᱞ ᱯᱮ, ᱠᱤᱪᱷᱩ ᱠᱷᱚᱱ ᱛᱟᱭᱚᱢ ᱱᱚᱰᱮ ᱪᱮᱠ ᱦᱩᱭᱩᱜ ᱛᱟᱯᱮᱭᱟ᱾ ᱩᱫᱩᱜ ᱟᱯᱮ ᱠᱟᱹᱱᱟᱹᱧ᱾ ᱚᱸᱰᱮ ᱪᱮᱠ ᱴᱷᱮᱱ ᱧᱮᱞ ᱯᱮ, ᱪᱮᱠ ᱨᱮ ᱠᱞᱤᱠ ᱞᱮᱠᱷᱟᱱ ᱜᱮ ᱦᱚᱸᱜᱼᱚ ᱱᱚᱣᱟ ᱡᱟᱦᱟᱸ ᱛᱤᱱᱟᱹᱜ 1 ᱞᱟᱠᱷ ᱠᱚᱭᱮᱱ, ᱚᱱᱟ ᱟᱨᱦᱚᱸ ᱟᱯᱮᱭᱟᱜ ᱨᱮ ᱧᱟᱢ ᱟᱯᱮ ᱟᱨᱠᱤ, ᱟᱯᱮᱭᱟᱜ ᱮᱠᱟᱣᱩᱱᱴ ᱨᱮ ᱦᱤᱡᱩᱜᱼᱟ᱾ ᱚᱱᱟ ᱛᱟᱭᱚᱢ ᱱᱚᱜᱼᱚᱭ ᱵᱟᱹᱠᱤ ᱠᱚ ᱧᱮᱞᱟ, ᱱᱚᱜᱼᱚᱭ ᱢᱮᱱᱟᱜᱼᱟ ᱴᱮᱞᱤᱜᱨᱟᱢ ᱨᱮ ᱡᱚᱭᱮᱱ ᱠᱚ ᱞᱟᱹᱭᱫᱟ, ᱡᱚᱭᱮᱱ ᱨᱮ ᱠᱞᱤᱠ ᱛᱟᱵᱚᱱ ᱯᱮ᱾ ᱟᱨ ᱡᱚᱭᱮᱱ ᱨᱮ, ᱡᱚᱭᱮᱱ ᱦᱚᱸ ᱯᱮ ᱡᱚᱭᱮᱱ ᱫᱟᱲᱮᱭᱟᱜᱼᱟ, ᱵᱟᱝ ᱦᱚᱸ ᱵᱟᱝ, ᱛᱚ ᱧᱮᱞ ᱯᱮ ᱟᱨᱠᱤ᱾ ᱟᱫᱚ ᱱᱚᱜᱼᱚᱭ ᱪᱮᱠ ᱫᱟᱹᱧ, ᱪᱮᱠ ᱞᱮᱱᱠᱷᱟᱱ ᱜᱮ ᱧᱮᱞ ᱯᱮ ᱟᱯᱮ ᱥᱟᱢᱟᱝ ᱨᱮᱜᱮ ᱱᱚᱜᱼᱚᱭ 5000 ᱠᱚᱭᱮᱱ ᱤᱧ ᱴᱷᱮᱱ ᱦᱮᱡ ᱮᱱᱟ᱾ ᱟᱨ ᱴᱳᱴᱟᱞ ᱛᱤᱱᱟᱹᱜ ᱦᱮᱡ ᱮᱱᱟ ᱧᱮᱞ ᱯᱮ, ᱮᱱᱟᱱ 5000 ᱛᱟᱦᱮᱸ ᱠᱟᱱᱟ, ᱱᱤᱛᱚᱜ 10,000 ᱦᱮᱡ ᱮᱱᱟ᱾ ᱟᱨ ᱜᱮᱢ ᱠᱟᱛᱮ ᱱᱚᱜᱼᱚᱭ ᱠᱚᱭᱮᱱ ᱠᱚ ᱵᱟᱹᱲᱛᱤ ᱜᱟᱱᱚᱜ ᱠᱟᱱᱟ᱾ ᱟᱨ ᱵᱟᱹᱠᱤ ᱚᱯᱥᱮᱱ ᱠᱚᱯᱮ ᱧᱮᱞ ᱫᱟᱲᱮᱭᱟᱜᱼᱟ᱾ ᱛᱚ ᱢᱚᱴᱟᱢᱩᱴᱤ ᱤᱧ ᱱᱚᱜᱼᱚᱭ ᱡᱟᱦᱟᱸ ᱛᱤᱱᱟᱹᱜ ᱜᱨᱤᱱ ᱠᱟᱞᱟᱨ ᱴᱤᱠ ᱨᱟᱠᱟᱵ ᱠᱟᱱᱟ, ᱚᱱᱟ ᱠᱚᱫᱚ ᱴᱟᱥᱠ ᱠᱚᱫᱚ ᱠᱚᱢᱯᱞᱤᱴ ᱟᱠᱟᱱᱟ᱾ ᱟᱨ ᱵᱟᱹᱠᱤ ᱠᱚ ᱡᱟᱦᱟᱸ ᱠᱚ ᱢᱮᱱᱟᱜᱼᱟ, ᱚᱱᱟ ᱠᱚ ᱟᱯᱮ ᱠᱚᱨᱟᱣ ᱛᱟᱵᱚᱱ ᱯᱮ᱾ ᱟᱨ ᱪᱩᱡᱽ your exchange, ᱡᱟᱦᱟᱸ ᱮᱠᱥᱪᱮᱧᱡᱽ ᱢᱮᱱᱟᱜ ᱛᱟᱯᱮᱭᱟ, ᱚᱱᱟ ᱪᱩᱡᱽ ᱫᱟᱲᱮᱭᱟᱜᱼᱟ ᱯᱮ᱾ ᱚᱠᱚᱭᱟᱜ ᱡᱟᱦᱟᱸᱭ ᱵᱟᱭᱱᱟᱱᱥ ᱢᱮᱱᱟᱜᱼᱟ, ᱵᱟᱭᱱᱟᱱᱥ, ᱚᱠᱚᱭᱟᱜ OKX ᱨᱮ ᱮᱠᱟᱣᱩᱱᱴ ᱢᱮᱱᱟᱜ ᱛᱟᱯᱮᱭᱟ, ᱚᱱᱟᱨᱮ ᱟᱯᱮ ᱯᱮ ᱤᱭᱟᱹ ᱫᱟᱲᱮᱭᱟᱜᱼᱟ, ᱥᱤᱞᱮᱠᱴ ᱫᱟᱲᱮᱭᱟᱜᱼᱟ᱾ ᱛᱚ ᱤᱧᱟᱹᱜ ᱫᱚ ᱵᱟᱭᱱᱟᱱᱥ ᱢᱮᱱᱟᱜ ᱛᱤᱧᱟᱹ, ᱛᱚ ᱵᱟᱭᱱᱟᱱᱥ ᱜᱮ ᱤᱧ ᱫᱚᱧ ᱥᱤᱞᱮᱠᱴ ᱠᱟᱜ ᱠᱟᱱᱟ ᱟᱯᱟᱛᱚᱛᱚ᱾ ᱛᱚ ᱱᱚᱜᱼᱚᱭ ᱧᱮᱞ ᱫᱟᱯᱮ, ᱵᱟᱭᱱᱟᱱᱥ ᱨᱮᱱᱟᱜ ᱤᱧ ᱴᱷᱮᱱ ᱦᱮᱡ ᱮᱱᱟ᱾ ᱟᱨ ᱱᱚᱜᱼᱚᱭ ᱵᱟᱹᱠᱤ ᱠᱚ ᱡᱟᱦᱟᱸ ᱴᱟᱥᱠ ᱠᱚ ᱢᱮᱱᱟᱜᱼᱟ, ᱚᱱᱟ ᱢᱤᱫ ᱢᱤᱫ ᱛᱮ ᱠᱚᱢᱯᱞᱤᱴ ᱛᱟᱵᱚᱱ ᱯᱮ᱾ ᱟᱨ ᱰᱮᱞᱤ ᱪᱮᱠ ᱛᱟᱵᱚᱱ ᱯᱮ, ᱚᱱᱟ ᱰᱮᱞᱤ ᱡᱟᱦᱟᱸᱧ ᱩᱫᱩᱜᱟᱫ ᱯᱮᱭᱟ, ᱟᱨ ᱰᱮᱞᱤ ᱨᱤᱣᱟᱨᱰ ᱨᱮ ᱱᱚᱰᱮ ᱯᱮ ᱪᱮᱠᱟ, ᱟᱨ ᱰᱮᱞᱤ ᱦᱚᱸ ᱩᱱᱟᱹᱜ ᱠᱟᱛᱮ ᱠᱚᱭᱮᱱ ᱯᱮ ᱧᱟᱢᱟ᱾ ᱟᱨ ᱡᱮᱢᱚᱱ ᱠᱟᱢ ᱵᱮᱠ ᱴᱩᱢᱳᱨᱳ, ᱜᱟᱯᱟ ᱟᱨᱚ ᱦᱮᱡ ᱠᱟᱛᱮ ᱱᱚᱰᱮᱧ ᱠᱞᱤᱠ ᱞᱮᱠᱷᱟᱱ ᱜᱮ ᱰᱮ 2 ᱨᱮᱱᱟᱜ 1000 ᱠᱚᱭᱮᱱ ᱤᱧᱤᱧ ᱧᱟᱢᱟ᱾ ᱟᱨ ᱱᱚᱰᱮ ᱧᱮᱞ ᱯᱮ, ᱠᱚᱭᱮᱱ ᱵᱟᱹᱲᱛᱤᱜᱼᱟ᱾ ᱛᱟᱭᱚᱢ ᱫᱟᱨᱟᱢ ᱦᱮᱢᱥᱴᱟᱨ ᱠᱚᱢᱵᱮᱴ ᱤᱫᱤ ᱠᱟᱛᱮ ᱡᱩᱫᱤ ᱠᱳᱱᱳ ᱚᱱᱠᱟᱱ ᱟᱯᱰᱮᱴ ᱦᱤᱡᱩᱜᱼᱟ, ᱤᱧ ᱵᱷᱤᱰᱤᱭᱳ ᱛᱟᱞᱟᱛᱮ ᱥᱟᱱᱟᱢ ᱦᱚᱲ ᱠᱚᱧ ᱵᱟᱲᱟᱭ ᱦᱚᱪᱚ ᱯᱮᱭᱟ᱾ ᱥᱟᱶᱛᱮ ᱱᱚᱣᱟ ᱦᱚᱸᱧ ᱵᱟᱲᱟᱭ ᱦᱚᱪᱚ ᱯᱮᱭᱟ, ᱱᱚᱰᱮ ᱠᱷᱚᱱ ᱢᱮᱱᱫᱚ ᱦᱮᱢᱥᱴᱟᱨ ᱠᱚᱢᱵᱮᱴ ᱨᱮ ᱡᱟᱦᱟᱸ ᱛᱤᱱᱟᱹᱜ ᱠᱚᱭᱮᱱ ᱯᱮ ᱟᱨᱱ ᱫᱟ, ᱚᱱᱟ ᱠᱚᱭᱮᱱ ᱟᱯᱮ ᱪᱤᱠᱟᱹ ᱠᱟᱛᱮ ᱟᱯᱮᱭᱟᱜ ᱣᱟᱞᱮᱴ ᱨᱮ ᱥᱮ ᱟᱯᱮᱭᱟᱜ ᱵᱮᱝᱠ ᱮᱠᱟᱣᱩᱱᱴ ᱨᱮᱯᱮ ᱴᱨᱟᱱᱥᱯᱷᱟᱨ ᱫᱟᱲᱮᱭᱟᱜᱼᱟ᱾ ᱛᱚ ᱡᱟᱦᱟᱸᱭ ᱵᱚᱭᱦᱟ ᱢᱤᱥᱤ ᱠᱚ ᱱᱚᱝᱠᱟᱱ ᱯᱨᱚᱡᱮᱠᱴ ᱨᱮ ᱢᱮᱱᱫᱚ ᱜᱮᱢ ᱠᱷᱮᱞ ᱠᱟᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮᱭᱟ, ᱟᱯᱰᱮᱴ ᱵᱟᱝ ᱯᱮ ᱧᱟᱢ, ᱩᱱᱠᱩ ᱵᱚᱭᱦᱟ ᱢᱤᱥᱤ ᱠᱚ ᱞᱟᱹᱜᱤᱫ ᱢᱤᱫᱴᱟᱝ ᱟᱨᱫᱟᱥ ᱛᱟᱦᱮᱱ ᱠᱟᱱᱟ᱾ ᱟᱞᱮ ᱴᱮᱞᱤᱜᱨᱟᱢ ᱨᱮ ᱚᱞ ᱤᱛᱩᱱ ᱚᱯᱷᱤᱥᱤᱭᱟᱞ ᱧᱩᱛᱩᱢ ᱛᱮ ᱢᱤᱫᱴᱟᱝ ᱱᱟᱣᱟ ᱪᱮᱱᱮᱞ ᱞᱮ ᱠᱨᱤᱭᱮᱴ ᱟᱠᱟᱫᱟ᱾ ᱛᱚ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱚᱱᱟ ᱪᱮᱱᱮᱞ ᱨᱮᱱᱟᱜ ᱞᱤᱝᱠ ᱤᱧ ᱫᱚᱦᱚ ᱟᱠᱟᱫᱟ, ᱞᱤᱝᱠ ᱨᱮ ᱠᱞᱤᱠ ᱠᱟᱛᱮ ᱡᱚᱭᱮᱱ ᱛᱟᱵᱚᱱ ᱯᱮ᱾ ᱚᱸᱰᱮ ᱜᱮ ᱯᱩᱨᱟᱹ ᱰᱤᱴᱮᱞᱥ ᱛᱮ ᱡᱚᱛᱚ ᱠᱤᱪᱷᱩ ᱞᱮ ᱢᱮᱛᱟ ᱯᱮᱭᱟ, ᱥᱟᱶᱛᱮ ᱟᱹᱰᱤ ᱠᱤᱪᱷᱩ ᱱᱟᱣᱟ ᱱᱟᱣᱟ ᱟᱯᱰᱮᱴ ᱦᱚᱸᱞᱮ ᱥᱮᱭᱟᱨ ᱟᱯᱮ ᱜᱮᱭᱟ᱾